ᱚᱱᱟ ᱦᱚᱸ ᱵᱟᱲᱟᱭ ᱯᱮ ᱥᱮ ᱵᱟᱝ? ᱵᱟᱞᱮ ᱵᱟᱰᱟᱭᱟ ᱟᱞᱮ ᱫᱚ᱾ ᱯᱟᱹᱦᱤᱞ ᱞᱮ ᱛᱟᱦᱮᱸ ᱠᱟᱱᱟ, ᱩᱱ ᱫᱚᱞᱮ ᱵᱟᱰᱟᱭᱮᱫ ᱛᱟᱦᱮᱸ ᱠᱟᱱᱟ, ᱱᱤᱛᱚᱜ ᱫᱚ ᱵᱟᱞᱮ ᱵᱟᱰᱟᱭᱟ᱾ ᱢᱟᱱᱮ ᱵᱤᱫᱷᱟᱭᱚᱠ ᱱᱚᱛᱮ ᱦᱮᱡ ᱜᱮ ᱵᱟᱭ ᱦᱤᱡᱩᱜ ᱛᱟᱦᱮᱱᱟ? ᱵᱟᱭ ᱦᱤᱡᱩᱜ ᱛᱟᱦᱮᱱᱟ᱾ ᱵᱩᱡᱽ ᱠᱟᱜ ᱜᱮ᱾ ᱦᱤᱡᱩᱜ ᱠᱟᱱ ᱛᱮ ᱨᱮᱦᱚᱸ, ᱟᱨ ᱦᱟᱱᱛᱮ ᱤᱭᱟᱹ ᱡᱟᱢᱛᱚᱲᱟ ᱥᱮᱫ ᱠᱚ ᱟᱫᱮᱨᱮᱱ, ᱩᱱᱟᱹᱜ ᱦᱚᱲ ᱞᱮ ᱪᱟᱞᱟᱣ ᱠᱟᱱᱟ ᱫᱤᱞᱞᱤ ᱡᱩᱞᱩᱥ᱾ ᱟᱨ ᱫᱤᱞᱞᱤ ᱟᱨ ᱡᱩᱞᱩᱥ ᱟᱹᱰᱤ ᱟᱸᱴ ᱯᱨᱚᱥᱟᱥ ᱦᱮᱱᱟᱜᱼᱟ᱾ ᱮᱠᱫᱚᱢ ᱡᱩᱞᱩᱥ ᱮ ᱛᱟᱦᱮᱸ ᱞᱮ᱾ ᱥᱟᱱᱟᱢ ᱠᱚᱜᱮ ᱡᱚᱦᱟᱨ, ᱡᱚᱛᱚ ᱠᱚ ᱥᱟᱹᱜᱩᱱ ᱫᱟᱨᱟᱢ᱾ ᱟᱨ ᱛᱮᱦᱮᱧ ᱞᱮ ᱦᱮᱡ ᱥᱮᱴᱮᱨ ᱟᱠᱟᱱ, ᱡᱟᱦᱟᱸ ᱫᱚ ᱟᱵᱚ 5 ᱵᱚᱪᱷᱚᱨ ᱵᱟᱫᱽ ᱨᱮ ᱥᱮᱴᱮᱨ ᱟᱠᱟᱱ ᱛᱟᱵᱚᱱᱟ, ᱡᱟᱦᱟᱸ ᱫᱚ ᱱᱚᱣᱟ ᱢᱤᱫᱴᱮᱱ ᱟᱹᱰᱤ ᱢᱟᱨᱟᱝ ᱯᱚᱨᱚᱵᱽ ᱠᱟᱱ ᱛᱟᱵᱚᱱᱟ᱾ ᱟᱨ ᱱᱚᱣᱟ ᱯᱚᱨᱚᱵᱽ ᱨᱮ ᱡᱚᱛᱚ ᱦᱚᱲᱟᱜ ᱭᱳᱜᱽᱫᱟᱱ ᱛᱟᱦᱮᱱ ᱛᱟᱦᱮᱱᱟ ᱟᱨ ᱚᱫᱷᱤᱠᱟᱨ ᱦᱚᱸ ᱦᱮᱱᱟᱜ ᱟᱠᱟᱫ᱾ ᱚᱱᱟᱛᱮ ᱟᱹᱞᱤᱧ ᱵᱟᱲᱟᱭ ᱞᱟᱹᱜᱤᱫ ᱱᱚᱰᱮ ᱞᱤᱧ ᱦᱮᱡ ᱟᱠᱟᱱ, ᱡᱟᱦᱟᱸ ᱫᱚ ᱜᱳᱵᱤᱱᱯᱩᱨ ᱯᱨᱚᱠᱷᱚᱸᱰ ᱠᱟᱱᱟ ᱟᱨ ᱟᱹᱛᱩ ᱫᱚ, ᱦᱮᱸ, ᱜᱳᱵᱤᱱᱯᱩᱨ ᱯᱨᱚᱠᱷᱚᱸᱰ ᱠᱟᱱ ᱛᱟᱵᱚᱱᱟ, ᱟᱹᱛᱩ ᱫᱚ ᱰᱷᱮᱠᱡᱚᱲᱟ ᱠᱟᱱᱟ᱾ ᱛᱚ ᱱᱚᱰᱮ ᱦᱮᱡ ᱠᱟᱛᱮ ᱟᱵᱚ ᱡᱟᱱᱛᱟᱣᱟᱜ, ᱟᱵᱚ ᱱᱚᱰᱮ ᱡᱟᱦᱟᱸ ᱛᱤᱱᱟᱹᱜ ᱟᱹᱫᱤᱵᱟᱹᱥᱤ ᱡᱟᱱᱛᱟ ᱦᱮᱱᱟᱜ ᱟᱠᱟᱫ, ᱩᱱᱠᱩᱣᱟᱜ ᱟᱵᱚ ᱨᱟᱭ ᱟᱨ ᱩᱱᱠᱩᱣᱟᱜ ᱢᱚᱱᱮ ᱨᱮᱱᱟᱜ ᱠᱟᱛᱷᱟ ᱵᱚᱱ ᱵᱟᱲᱟᱭᱟ ᱡᱮ ᱱᱮᱥ ᱡᱟᱦᱟᱸ 5 ᱵᱚᱪᱷᱚᱨ ᱦᱩᱭᱮᱱ ᱛᱟᱵᱚᱱᱟ, ᱚᱱᱟ ᱯᱟᱨᱚᱢ ᱠᱟᱛᱮ ᱱᱤᱛᱚᱜ ᱡᱟᱦᱟᱸ ᱯᱚᱨᱚᱵᱽ ᱛᱤᱭᱟᱹᱜ ᱠᱟᱱ ᱛᱟᱵᱚᱱᱟ, ᱚᱱᱟ ᱯᱚᱨᱚᱵᱽ ᱨᱮ ᱛᱤᱱᱟᱹᱜ ᱠᱷᱟᱨᱟ ᱠᱚ ᱩᱛᱨᱟᱹᱜ ᱠᱟᱱᱟ ᱥᱮ ᱛᱤᱱᱟᱹᱜ ᱨᱟᱹᱥᱠᱟᱹ ᱠᱚ ᱵᱩᱡᱷᱟᱹᱜ ᱠᱟᱱᱟ᱾ ᱱᱩᱠᱤᱱ ᱜᱚᱢᱠᱮ ᱩᱯᱨᱩᱢ ᱠᱚ ᱦᱟᱛᱟᱣ, ᱜᱚᱢᱠᱮ ᱟᱵᱤᱱᱟᱜ ᱩᱯᱨᱩᱢ ᱞᱟᱹᱭ ᱵᱤᱱ᱾ ᱡᱚᱦᱟᱨ, ᱟᱹᱞᱤᱧᱟᱜ ᱧᱩᱛᱩᱢ ᱫᱚ ᱥᱩᱵᱷᱟᱥ ᱦᱟᱸᱥᱫᱟ, ᱟᱛᱳ ᱰᱷᱮᱠᱡᱚᱲᱟ᱾ ᱟᱨ ᱛᱮᱦᱮᱧ ᱡᱟᱦᱟᱸᱴᱟᱜ ᱟᱞᱮ ᱟᱵᱚ ᱡᱟᱦᱟᱸ ᱫᱚ ᱤᱱᱰᱤᱭᱟ ᱜᱟᱴᱵᱚᱱᱫᱷᱚᱱ ᱢᱮᱱᱟᱜᱼᱟ, ᱟᱞᱮ ᱫᱚ ᱥᱟᱱᱟᱢ ᱚᱱᱟ ᱨᱮᱜᱮ ᱵᱷᱳᱴ ᱫᱚᱞᱮ ᱮᱢᱟ᱾ ᱟᱞᱮ ᱫᱚ ᱮᱴᱟᱜ ᱥᱮᱫ ᱫᱚ ᱠᱟᱹᱵᱷᱤ ᱵᱟᱞᱮ ᱮᱢ ᱠᱟᱜᱼᱟ, ᱵᱟᱞᱮ ᱮᱢᱟ᱾ ᱟᱞᱮᱭᱟᱜ ᱫᱚ ᱟᱨ ᱥᱚᱵ ᱠᱚᱣᱟᱜ ᱨᱤᱭᱟᱹ ᱜᱮ ᱦᱚᱸ ᱱᱤᱭᱟᱹ ᱜᱮ ᱢᱮᱱᱟᱜ ᱛᱟᱞᱮᱭᱟ ᱠᱤ ᱥᱚᱵ ᱟᱵᱚ ᱡᱟᱦᱟᱸᱴᱟᱜ ᱞᱟᱦᱟ ᱫᱚ ᱮᱱᱛᱮ ᱜᱟᱴᱵᱚᱱᱫᱷᱚᱱ ᱵᱟᱝ ᱛᱟᱦᱮᱸ ᱠᱟᱱᱛᱮ ᱡᱮᱢᱮᱢ ᱞᱮ ᱮᱢᱮᱫ ᱛᱟᱦᱮᱸᱫ, ᱟᱫᱚ ᱜᱟᱴᱵᱚᱱᱫᱷᱚᱱ ᱤᱭᱟᱹᱛᱮ ᱥᱚᱵ ᱱᱤᱭᱟᱹ ᱨᱮᱜᱮ ᱞᱮ ᱮᱢᱟ᱾ ᱫᱩᱲᱩᱵ ᱛᱟᱵᱚᱱ ᱢᱮ᱾ ᱛᱚ ᱱᱚᱜᱼᱚᱭ ᱫᱟᱫᱟ ᱱᱩᱠᱤᱱᱟᱜ ᱯᱨᱚᱛᱤᱠᱨᱤᱭᱟ ᱵᱚᱱ ᱟᱸᱡᱚᱢ ᱠᱮᱜᱼᱟ, ᱡᱟᱦᱟᱸ ᱫᱚ ᱟᱹᱰᱤ ᱱᱟᱯᱟᱭ ᱜᱮ᱾ ᱟᱨ ᱜᱚᱢᱠᱮ, ᱟᱨ ᱢᱤᱫᱴᱮᱱ ᱟᱵᱮᱱ ᱴᱷᱮᱱ ᱠᱩᱠᱞᱤ ᱛᱟᱦᱮᱱᱟ, ᱡᱟᱦᱟᱸ ᱫᱚ ᱟᱵᱮᱱ ᱱᱚᱣᱟ ᱨᱮ ᱛᱤᱱ ᱛᱟᱨᱟ ᱨᱮᱵᱮᱱ ᱮᱢᱮᱫ ᱠᱟᱱᱟ, ᱱᱚᱣᱟ ᱨᱮᱱᱟᱜ ᱢᱚᱠᱥᱚᱫ ᱪᱮᱫ ᱠᱟᱱᱟ? ᱟᱵᱚ ᱫᱚ ᱥᱮᱫᱟᱭ ᱠᱷᱚᱱ ᱜᱮ ᱟᱵᱚ ᱫᱚ ᱟᱜᱼᱥᱟᱨ ᱪᱷᱟᱯ, ᱡᱟᱦᱟᱸ ᱫᱚ ᱟᱵᱚ ᱟᱹᱨᱤᱪᱟᱹᱞᱤ ᱨᱮᱦᱚᱸ ᱥᱟᱢᱤᱞ ᱦᱮᱱᱟᱜᱼᱟ, ᱚᱱᱟ ᱜᱮᱵᱚᱱ ᱯᱟᱹᱛᱭᱟᱹᱣᱟᱜ ᱛᱟᱦᱮᱱᱟ ᱥᱮ ᱚᱱᱟ ᱨᱮᱜᱮ ᱵᱚᱱ ᱵᱷᱳᱴ ᱛᱟᱦᱮᱱᱟ, ᱢᱮᱱᱠᱷᱟᱱ ᱱᱤᱛᱚᱜ ᱟᱵᱮᱱᱟᱜ ᱩᱭᱦᱟᱹᱨ ᱪᱤᱠᱟᱹᱛᱮ ᱵᱚᱫᱚᱞ ᱮᱱᱟ ᱟᱨ ᱛᱤᱱ ᱛᱟᱨᱟ ᱨᱮᱵᱮᱱ ᱦᱮᱡ ᱮᱱᱟ? ᱠᱟᱨᱚᱱ ᱞᱟᱹᱭ ᱵᱮᱱ᱾ ᱵᱟᱝ, ᱢᱟᱱᱮ ᱟᱹᱞᱤᱧᱟᱜ ᱫᱚ ᱵᱟᱛ ᱫᱚ ᱱᱤᱭᱟᱹ ᱠᱟᱱᱟ ᱠᱤ ᱢᱟᱱᱮ ᱡᱟᱦᱟᱸ ᱥᱮᱫ ᱟᱵᱚᱨᱮᱱ ᱜᱚᱢᱠᱮ ᱠᱚ ᱜᱟᱴᱵᱚᱱᱫᱷᱚᱱ ᱠᱚ ᱵᱮᱱᱟᱣ ᱟᱠᱟᱫᱼᱟ, ᱚᱱᱟ ᱤᱭᱟᱹ ᱛᱮᱜᱮ ᱟᱫᱚ ᱜᱟᱴᱵᱚᱱᱫᱷᱚᱱ ᱨᱮᱜᱮ ᱮᱢᱚᱜ ᱨᱮᱭᱟᱜ᱾ ᱮᱴᱟᱜ ᱵᱤᱥᱮᱥ ᱠᱟᱛᱷᱟ ᱛᱚ ᱵᱟᱹᱞᱤᱧ ᱵᱟᱲᱟᱭᱟ ᱟᱹᱞᱤᱧ ᱫᱚ᱾ ᱟᱹᱰᱤ ᱡᱚᱛᱷᱟᱛ ᱠᱷᱚᱵᱚᱨ ᱠᱤᱱ, ᱠᱟᱛᱷᱟ ᱠᱤᱱ ᱞᱟᱹᱭ ᱥᱚᱫᱚᱨ ᱠᱮᱜᱼᱟ᱾ ᱟᱨ ᱥᱟᱦᱟᱨ ᱱᱚᱛᱮ ᱠᱚ ᱫᱩᱲᱩᱵ ᱟᱠᱟᱱ ᱵᱟᱵᱟ ᱛᱟᱠᱚ, ᱵᱟᱹᱵᱩ ᱛᱟᱠᱚ, ᱟᱨ ᱱᱩᱠᱩᱣᱟᱜ ᱩᱯᱨᱩᱢ ᱵᱚᱱ ᱦᱟᱛᱟᱣᱟ᱾ ᱟᱨ ᱱᱩᱠᱤᱱ ᱵᱟᱹᱵᱩ ᱛᱟᱹᱠᱤᱱ ᱦᱮᱱᱟᱜ ᱟᱠᱟᱫ ᱠᱤᱱ, ᱱᱩᱠᱤᱱ ᱫᱚ ᱟᱹᱰᱤ ᱟᱭᱢᱟ ᱫᱤᱱ ᱠᱷᱚᱱ ᱜᱮ ᱱᱚᱣᱟ ᱠᱤᱱ ᱧᱮᱞ ᱟᱹᱜᱩᱭᱮᱫ ᱠᱟᱱᱟ, ᱪᱮᱫ ᱞᱮᱠᱟ ᱪᱮᱫ ᱞᱮᱠᱟ ᱵᱟᱝ ᱟᱵᱚᱣᱟᱜ ᱟᱹᱨᱤᱪᱟᱹᱞᱤ ᱥᱮ ᱫᱤᱱ ᱨᱮ ᱧᱮᱞ ᱠᱟᱫᱟ᱾ ᱟᱵᱚ ᱫᱚ ᱟᱜ ᱥᱟᱨ ᱠᱷᱚᱱ ᱚᱠᱟ ᱴᱷᱮᱱ ᱜᱮ ᱵᱟᱝ᱾ ᱥᱤᱢ ᱵᱚᱱ ᱜᱚᱡ ᱠᱚᱣᱟ, ᱥᱩᱠᱨᱤ ᱵᱚᱱ ᱜᱚᱡ ᱠᱚᱣᱟ, ᱟᱜ ᱥᱟᱨ ᱛᱩᱧ ᱠᱟᱛᱮ ᱦᱚᱲ ᱦᱚᱸᱵᱚᱱ ᱛᱩᱧ ᱠᱚᱣᱟ᱾ ᱡᱟᱦᱟᱸᱭ ᱰᱟᱠᱟᱛᱤ ᱦᱤᱡᱩᱜ ᱢᱟ ᱛᱩᱧ ᱢᱮ, ᱢᱟᱜᱮ ᱢᱮ᱾ ᱦᱮᱸ, ᱤᱧ ᱫᱚ ᱚᱱᱠᱟᱱ ᱦᱟᱲᱟᱢ᱾ ᱟᱪᱪᱷᱟ ᱵᱟᱹᱯᱩ, ᱱᱤᱛᱚᱜ ᱡᱟᱦᱟᱸᱭ ᱵᱤᱫᱷᱟᱭᱚᱠ ᱦᱮᱱᱟᱭ ᱛᱟᱵᱚᱱᱟ, ᱩᱱᱠᱤᱱ ᱵᱮᱱ ᱵᱟᱲᱟᱭ ᱠᱤᱱᱟ ᱵᱮᱱ ᱥᱮ ᱵᱟᱝ ᱜᱮ? ᱤᱧ ᱵᱟᱹᱧ ᱵᱩᱡᱽ ᱴᱷᱤᱠ ᱠᱟᱜ ᱠᱤᱱᱟ᱾ ᱵᱟᱹᱧ ᱵᱩᱡᱽ᱾ ᱢᱤᱫ ᱫᱤᱱ ᱦᱚᱸ 5 ᱵᱚᱪᱷᱚᱨ ᱵᱷᱤᱛᱤᱨ ᱢᱤᱫ ᱫᱷᱟᱣ ᱦᱚᱸ ᱵᱟᱭ ᱦᱮᱡ ᱠᱟᱱᱟ᱾ ᱵᱟᱭ ᱦᱮᱡ ᱠᱟᱱᱟ᱾ ᱵᱟᱭ ᱦᱮᱡ ᱠᱟᱱᱟ᱾ ᱟᱨ ᱢᱤᱫᱴᱮᱡ ᱚᱠᱚᱭ ᱠᱚ ᱨᱟᱡᱽ ᱛᱚ, ᱴᱚᱱᱰᱤ ᱟᱨ ᱜᱳᱵᱤᱱᱫᱯᱩᱨ ᱜᱟᱹᱰᱤ ᱪᱟᱞᱟᱜ ᱠᱟᱱᱟ, ᱢᱚᱦᱟᱨᱟᱡᱽᱜᱚᱸᱡᱽ ᱨᱮ ᱤᱧ ᱰᱤᱭᱩᱴᱤ ᱠᱟᱱ ᱛᱤᱧᱟᱹ ᱨᱳᱡᱽ, ᱮᱠᱫᱚᱢ ᱜᱟᱹᱰᱤ ᱜᱮ ᱮᱱᱦᱤᱞᱳᱜ ᱜᱟᱹᱰᱤ ᱵᱚᱱᱫ ᱞᱮᱫᱟ᱾ ᱮᱠᱫᱚᱢ ᱱᱮ ᱱᱤᱭᱟᱹ ᱥᱚᱢᱚᱭ ᱛᱮ ᱮᱠᱫᱚᱢ ᱩᱱᱠᱩᱣᱟᱜ ᱢᱚᱴᱚᱨ ᱥᱟᱭᱠᱮᱞ ᱠᱚ ᱞᱟᱹᱜᱤᱫᱟ, ᱢᱮᱱᱫᱟ ᱱᱩᱭ ᱵᱷᱳᱴ ᱵᱚᱱ ᱮᱢᱟᱭᱟ᱾ ᱚᱠᱚᱭᱴᱟᱜ ᱪᱚ ᱵᱟᱹᱧ ᱵᱩᱡᱽ ᱫᱟᱲᱮᱭᱟᱫᱟ, ᱠᱟᱜᱚᱡᱽ ᱫᱚ ᱵᱟᱠᱚ ᱮᱢᱟᱫᱤᱧᱟ᱾ ᱛᱚ ᱱᱚᱣᱟ ᱱᱩᱠᱤᱱ ᱵᱟᱹᱯᱩ ᱛᱟᱹᱠᱤᱱ ᱠᱤᱱ ᱞᱟᱹᱭ ᱠᱮᱜᱼᱟ ᱡᱮ ᱱᱤᱛᱚᱜ ᱵᱚᱨᱛᱚᱢᱟᱱ ᱨᱮ ᱡᱟᱦᱟᱸᱭ ᱵᱤᱫᱷᱟᱭᱚᱠ ᱦᱮᱱᱟᱭ ᱛᱟᱵᱚᱱᱟ, ᱩᱱᱠᱤᱱ ᱫᱚ ᱦᱟᱸᱜ ᱢᱤᱫ ᱫᱷᱟᱣ ᱡᱤᱛᱟᱹᱣ ᱡᱚᱠᱷᱚᱱ ᱵᱷᱳᱴ ᱠᱷᱚᱡ ᱠᱤᱱ ᱦᱮᱡ ᱞᱮᱱᱟ, ᱛᱚᱠᱷᱚᱱ ᱯᱟᱞᱮ ᱠᱤᱱ ᱦᱮᱡ ᱞᱮᱱᱟ, ᱟᱨ ᱚᱱᱟ ᱵᱤᱪ ᱨᱮᱫᱚ ᱵᱟᱠᱤᱱ ᱦᱮᱡ ᱠᱟᱱᱟ᱾ ᱪᱮᱫᱟᱜ ᱥᱮ ᱱᱩᱠᱤᱱ ᱵᱟᱲᱟᱭ ᱦᱚᱸ ᱵᱟᱹᱠᱤᱱ ᱵᱟᱲᱟᱭᱟ ᱡᱮ ᱚᱠᱚᱭ ᱠᱟᱱᱟ ᱠᱤᱱ ᱵᱟᱝ ᱠᱟᱱᱟ ᱠᱤᱱ᱾ ᱛᱚ ᱱᱚᱜᱼᱚᱭ ᱱᱚᱣᱟ ᱟᱵᱚ ᱵᱚᱱ ᱧᱮᱞ ᱠᱮᱜᱼᱟ, ᱡᱟᱦᱟᱸ ᱫᱚ ᱥᱟᱹᱨᱤᱜᱮ ᱱᱚᱰᱮᱱ ᱠᱚ ᱦᱚᱲ ᱵᱟᱠᱚ ᱵᱟᱲᱟᱭᱟ ᱡᱮ ᱵᱤᱫᱷᱟᱭᱚᱠ ᱚᱠᱚᱭ ᱠᱟᱱᱟᱭ᱾ ᱛᱚ ᱱᱚᱜᱼᱚ ᱱᱚᱝᱠᱟ ᱜᱮ ᱟᱹᱰᱤ ᱟᱭᱢᱟ ᱱᱚᱝᱠᱟ ᱫᱤᱠᱩ ᱯᱩᱥᱤ ᱦᱮᱱᱟᱜ ᱠᱚᱣᱟ, ᱡᱮᱦᱮᱛᱩ ᱟᱵᱚ ᱥᱟᱱᱛᱟᱲ ᱫᱚ ᱵᱚᱠᱟ ᱠᱚ ᱢᱮᱛᱟ ᱵᱚᱱ ᱛᱟᱦᱮᱱᱟ᱾ ᱟᱨ ᱦᱮᱸ, ᱵᱚᱠᱟ ᱠᱟᱱ ᱜᱮᱭᱟ ᱵᱚᱱ, ᱪᱮᱫᱟᱜ ᱥᱮ ᱱᱩᱠᱤᱱ ᱵᱟᱹᱯᱩ ᱡᱟᱦᱟᱸ ᱠᱤᱱ ᱞᱟᱹᱭ ᱠᱮᱫ, ᱟᱵᱚ ᱵᱷᱳᱴ ᱢᱟᱵᱚᱱ ᱮᱢ ᱟᱠᱟᱫ, ᱟᱵᱚ ᱡᱟᱦᱟᱸ ᱚᱫᱷᱤᱠᱟᱨ ᱠᱟᱱ ᱛᱟᱵᱚᱱᱟ ᱠᱤᱢᱛᱤ ᱵᱷᱳᱴ, ᱟᱵᱚ ᱢᱤᱫᱴᱟᱝ ᱟᱥᱟ ᱠᱟᱛᱮ ᱵᱚᱱ ᱮᱢ ᱞᱮᱫᱟ ᱡᱮ ᱟᱞᱮ ᱦᱚᱸ ᱢᱤᱫ ᱫᱤᱱ ᱡᱟᱦᱟᱱᱟᱜ ᱟᱵᱚᱥᱭᱚᱠᱛᱟ ᱦᱮᱱᱟᱜ ᱛᱟᱞᱮᱭᱟ, ᱚᱱᱟ ᱯᱩᱨᱟᱹ ᱫᱟᱲᱮᱭᱟᱜ ᱠᱟᱱᱟ ᱩᱱᱠᱩ ᱡᱟᱹᱨᱤᱭᱟ ᱛᱮ, ᱢᱮᱱᱠᱷᱟᱱ ᱱᱚᱣᱟ ᱡᱤᱱᱤᱥ ᱵᱟᱝ ᱦᱩᱭ ᱞᱮᱱᱟ᱾ ᱛᱚ ᱥᱟᱦᱟᱨᱟ ᱵᱟᱨᱭᱟ ᱵᱚᱭᱦᱟ ᱦᱮᱱᱟᱜ ᱠᱚᱣᱟ, ᱱᱩᱠᱩ ᱵᱟᱹᱯᱩ ᱦᱮᱱᱟᱭᱟ, ᱱᱩᱠᱤᱱ ᱦᱚᱸ᱾ ᱟᱵᱮᱱᱟᱜ ᱧᱩᱛᱩᱢ ᱞᱟᱹᱭ ᱢᱮ ᱵᱟᱹᱵᱩ, ᱵᱟᱹᱯᱩ᱾ ᱤᱧ ᱫᱚ ᱞᱩᱜᱩ ᱢᱩᱨᱢᱩ᱾ ᱦᱮᱸ, ᱞᱩᱜᱩ ᱢᱩᱨᱢᱩ᱾ ᱚᱠᱚᱭ ᱠᱟᱱᱟ ᱵᱤᱫᱷᱟᱭᱚᱠ ᱱᱤᱛᱚᱜ? ᱟᱵᱮᱱ ᱫᱟᱫᱟ? ᱵᱤᱫᱷᱟᱭᱚᱠ ᱚᱠᱚᱭ ᱠᱟᱱᱟ ᱱᱤᱛᱚᱜ? ᱨᱟᱡᱤᱛ ᱢᱟᱦᱟᱛᱚ᱾ ᱟᱫᱚ 5 ᱵᱚᱪᱷᱚᱨ ᱵᱟᱫ ᱢᱤᱫ ᱫᱷᱟᱣ ᱨᱮᱦᱚᱸ ᱫᱚᱨᱥᱚᱱ ᱵᱟᱭ ᱠᱟᱱᱟ᱾ ᱪᱤᱠᱟᱹᱛᱮᱢ ᱵᱩᱡᱽ ᱫᱟᱲᱮᱭᱟᱜᱼᱟ? ᱵᱟᱝ ᱫᱚᱨᱥᱚᱱ ᱛᱮ ᱛᱮᱜᱮ ᱵᱟᱞᱮ ᱵᱩᱡᱽ ᱫᱟᱲᱮᱭᱟᱜ ᱠᱟᱱᱟ᱾ ᱡᱤᱛᱟᱹᱣ ᱠᱟᱛᱮ ᱢᱤᱫ ᱫᱷᱟᱣ ᱦᱮᱡ ᱠᱟᱱᱟ ᱥᱮ ᱵᱟᱭ ᱦᱮᱡ ᱠᱟᱱᱟ? ᱵᱟᱭ, ᱢᱤᱫ ᱫᱷᱟᱣ ᱵᱟᱭ᱾ ᱟᱵᱮᱱ ᱵᱚᱭᱦᱟ, ᱟᱵᱮᱱ ᱞᱟᱹᱭ ᱵᱮᱱ᱾ ᱵᱤᱫᱷᱟᱭᱚᱠ ᱵᱮᱱ ᱵᱟᱲᱟᱭᱟ, ᱧᱮᱞ ᱵᱟᱲᱟ ᱠᱚᱫᱮ ᱵᱮᱱ? ᱡᱳᱨ ᱛᱮ ᱨᱚᱲ ᱢᱮ᱾ ᱦᱮᱡ ᱜᱮ ᱵᱟᱭ ᱦᱮᱡ ᱵᱟᱲᱟ ᱟᱠᱟᱱᱟ᱾ ᱪᱤᱠᱟ ᱠᱟᱛᱮᱢ ᱵᱩᱡᱟ? ᱛᱚ ᱱᱚᱰᱮ ᱤᱱᱫᱤᱨᱟ ᱟᱵᱟᱥ ᱠᱚᱵᱮᱱ, ᱟᱵᱚᱣᱟᱜ ᱟᱵᱟᱥ ᱠᱚᱵᱮᱱ ᱧᱟᱢᱮᱫ ᱠᱟᱱᱟ ᱥᱮ ᱵᱟᱝ ᱜᱮ? ᱟᱹᱣᱨᱤ, ᱟᱹᱞᱤᱧ ᱫᱚ ᱟᱹᱣᱨᱤ ᱞᱤᱧ ᱧᱟᱢᱟ᱾ ᱧᱟᱢᱮᱫ ᱠᱟᱱ ᱫᱚ ᱧᱟᱢᱮᱫ ᱠᱟᱱ ᱜᱮᱭᱟ ᱠᱚ᱾ ᱦᱮᱸ᱾ ᱧᱟᱢᱮᱫ ᱠᱟᱱ ᱜᱮᱭᱟ ᱠᱚ, ᱟᱹᱞᱤᱧ ᱫᱚ ᱟᱹᱣᱨᱤ ᱞᱤᱧ ᱧᱟᱢᱟ᱾ ᱛᱚ ᱱᱤᱛᱚᱜ ᱡᱟᱦᱟᱸᱭ ᱵᱤᱫᱷᱟᱭᱚᱠ ᱦᱮᱱᱟᱭ, ᱩᱱᱤ ᱵᱤᱡᱮᱯᱤ ᱨᱮᱱ ᱠᱟᱱᱟᱭ, ᱛᱚ ᱩᱱᱤ ᱠᱤ ᱟᱨ ᱱᱤᱛᱚᱜ ᱵᱷᱳᱴ ᱵᱮᱱ ᱮᱢᱟᱭᱟ ᱥᱮ ᱵᱚᱫᱚᱞ ᱫᱚᱨᱠᱟᱨ? ᱡᱮᱭᱥᱮ ᱱᱤᱛᱚᱜ ᱱᱩᱭ ᱦᱮᱡ ᱠᱟᱱ ᱛᱟᱵᱚᱱᱟ, ᱱᱩᱭ ᱜᱮ ᱮᱢᱚᱜ ᱫᱚᱨᱠᱟᱨ᱾ ᱦᱮᱸ᱾ ᱱᱚᱣᱟ ᱡᱮᱭᱥᱮ ᱱᱚᱣᱟ ᱤᱭᱟᱹ᱾ ᱢᱟᱱᱮ ᱡᱟᱦᱟᱸᱭ ᱫᱩᱠ ᱥᱩᱠ ᱨᱮ ᱦᱤᱡᱩᱜ, ᱟᱵᱚᱣᱟᱜ ᱫᱩᱠ ᱥᱩᱠᱮ ᱵᱩᱡᱽ, ᱦᱮᱸ᱾ ᱚᱱᱠᱟᱱ ᱠᱚ ᱦᱚᱲ᱾ ᱦᱮᱸ᱾ ᱦᱮᱸ᱾ ᱛᱚ ᱱᱤᱛᱚᱜ ᱫᱚ ᱚᱠᱚᱭ ᱵᱮᱱ ᱧᱮᱞ ᱧᱟᱢᱮ ᱠᱟᱱᱟ ᱚᱱᱠᱟ ᱫᱚ? ᱚᱱᱠᱟ ᱫᱚ ᱡᱮᱭᱥᱮ ᱱᱩᱭ ᱟᱨ ᱡᱮᱭᱥᱮ ᱢᱮᱱ ᱠᱮᱫᱟ, ᱚᱱᱟ ᱥᱤᱸᱫᱽᱨᱤ ᱵᱤᱫᱷᱟᱱ ᱥᱚᱵᱷᱟ ᱠᱷᱚᱡ ᱪᱷᱮᱛᱨᱚ ᱠᱷᱚᱡ ᱮ ᱛᱤᱸᱜᱩ ᱟᱠᱟᱱᱟ᱾ ᱵᱟᱵᱞᱩ ᱢᱟᱦᱟᱛᱚ᱾ ᱵᱟᱵᱞᱩ ᱢᱟᱦᱟᱛᱚ᱾ ᱦᱮᱸ᱾ ᱟᱨ ᱱᱩᱭ ᱜᱮᱵᱚᱱ ᱮᱢᱟᱭᱟ᱾ ᱦᱮᱸ᱾ ᱟᱪᱪᱷᱟ, ᱱᱚᱛᱮ ᱨᱮ ᱟᱨ ᱢᱤᱫᱴᱮᱡ ᱜᱚᱝᱠᱮ ᱛᱤᱸᱜᱩ ᱫᱩᱲᱩᱵ ᱠᱟᱱ ᱛᱟᱵᱚᱱᱟᱭ᱾ ᱱᱩᱠᱤᱱᱟᱜ ᱩᱯᱨᱩᱢ ᱵᱚᱱ ᱦᱟᱛᱟᱣᱟ᱾ ᱢᱟ, ᱟᱵᱮᱱᱟᱜ ᱩᱯᱨᱩᱢ ᱞᱟᱹᱭ ᱵᱮᱱ᱾ ᱟᱹᱞᱤᱧᱟᱜ ᱩᱯᱨᱩᱢ ᱫᱚ ᱦᱮᱢᱞᱟᱞ ᱦᱟᱸᱥᱫᱟ, ᱟᱹᱛᱩ ᱰᱷᱮᱠᱡᱳᱲᱟ, ᱜᱳᱵᱤᱱᱫᱯᱩᱨ ᱯᱨᱚᱠᱷᱚᱸᱰ᱾ ᱛᱚ ᱜᱚᱝᱠᱮ, ᱱᱚᱜᱼᱚᱭ ᱡᱟᱦᱟᱸ ᱟᱵᱚ ᱵᱤᱫᱷᱟᱭᱚᱠ ᱱᱤᱛᱚᱜ ᱡᱤᱛᱟᱹᱣ ᱦᱮᱱᱟᱭᱟ, ᱩᱱᱠᱤᱱ ᱵᱮᱱ ᱵᱟᱲᱟᱭ ᱠᱟᱱᱟ ᱥᱮ ᱵᱟᱝ? ᱦᱮᱸ, ᱵᱟᱲᱟᱭ ᱜᱮᱭᱟᱞᱤᱧ᱾ ᱞᱮᱠᱤᱱ ᱵᱟᱲᱟᱭ ᱫᱚᱞᱤᱧ ᱵᱟᱲᱟᱭ ᱜᱮᱭᱟ, ᱞᱮᱠᱤᱱ ᱟᱹᱛᱩ ᱛᱮᱫᱚ ᱢᱤᱫ ᱵᱚᱪᱷᱚᱨ ᱜᱟᱱ ᱦᱚᱸ ᱵᱟᱭ ᱥᱮᱴᱮᱨ ᱠᱟᱱ᱾ ᱟᱨ ᱠᱳᱱᱳ ᱵᱤᱠᱟᱥ ᱞᱟᱹᱜᱤᱫ ᱦᱚᱸ ᱵᱟᱭ ᱪᱟᱨᱪᱟ ᱵᱟᱲᱟ ᱟᱠᱟᱫᱼᱟ᱾ ᱡᱟᱦᱟᱸ ᱛᱤᱱᱟᱹᱜ ᱜᱮ ᱯᱨᱚᱛᱤᱱᱤᱫᱷᱤ ᱠᱚ ᱛᱤᱸᱜᱩᱜ ᱠᱟᱱᱟ, ᱩᱱᱠᱩ ᱫᱚ ᱵᱤᱠᱟᱥ ᱞᱟᱹᱜᱤᱫ ᱵᱷᱳᱴ ᱵᱚᱱ ᱮᱢᱟ ᱠᱚ ᱠᱟᱱᱟ᱾ ᱛᱚ ᱡᱟᱦᱟᱱᱟᱜ ᱟᱵᱮᱱᱟᱜ ᱟᱵᱚᱥᱭᱚᱠᱛᱟ ᱦᱮᱱᱟᱜ ᱛᱟᱵᱮᱱᱟ, ᱞᱟᱹᱠᱛᱤ ᱦᱮᱱᱟᱜ ᱛᱟᱵᱮᱱᱟ, ᱪᱮᱫ ᱚᱱᱟ ᱨᱮ ᱠᱷᱟᱨᱟᱭ ᱩᱛᱨᱟᱹᱣ ᱠᱟᱱᱟ ᱥᱮ ᱵᱟᱝ ᱜᱮ? ᱵᱟᱭ ᱩᱛᱨᱟᱹᱣ ᱠᱟᱱᱟ ᱢᱤᱫ ᱫᱷᱟᱣ ᱜᱟᱱ ᱦᱚᱸ᱾ ᱚᱱᱟ ᱫᱚ ᱟᱢᱟᱝ ᱥᱟᱢᱟᱝ ᱨᱮ ᱟᱛᱳ ᱠᱚᱨᱮ ᱦᱤᱡᱩᱜᱼᱟ, ᱧᱟᱯᱟᱢᱚᱜ ᱟᱢ, ᱛᱚᱵᱮ ᱥᱮ ᱟᱢᱮᱢ ᱡᱟᱦᱟᱱᱟᱜ ᱫᱩᱠ ᱛᱟᱠᱞᱤᱯ ᱨᱮᱢ ᱮᱢᱟᱝᱟ ᱡᱮ ᱤᱧ ᱫᱚ ᱱᱚᱣᱟ ᱨᱮᱸᱜᱮᱡ ᱢᱮᱱᱟᱜ ᱛᱤᱧᱟᱹ, ᱚᱲᱟᱜ ᱫᱩᱣᱟᱹᱨ ᱵᱟᱹᱱᱩᱜ ᱛᱤᱧᱟᱹ, ᱥᱮ ᱠᱳᱱᱳ ᱛᱟᱠᱞᱤᱯ ᱢᱮᱱᱟᱜ ᱛᱤᱧᱟᱹ᱾ ᱟᱫᱚ ᱚᱱᱠᱟᱱ ᱡᱟᱭᱜᱟ ᱨᱮ ᱵᱟᱝᱜᱮ ᱥᱮᱴᱮᱨᱚᱜ ᱠᱷᱟᱡ ᱫᱚ ᱪᱤᱠᱟ ᱠᱟᱛᱮ ᱮᱢ ᱨᱟᱜ ᱨᱚᱲ ᱫᱟᱲᱮᱭᱟᱜᱼᱟ ᱩᱱᱤ ᱴᱷᱮᱡ ᱫᱚ? ᱛᱚ ᱱᱚᱣᱟ ᱟᱵᱚ ᱵᱚᱱ ᱧᱮᱞ ᱠᱮᱫ ᱡᱮ 5 ᱵᱚᱪᱷᱚᱨ ᱨᱮ ᱱᱤᱛᱚᱜ ᱟᱹᱰᱤ ᱟᱭᱢᱟ ᱱᱚᱝᱠᱟ ᱟᱵᱚ ᱵᱚᱭᱦᱟ ᱛᱟᱠᱚ ᱠᱚ ᱵᱟᱲᱟᱭ ᱠᱮᱜᱼᱟ ᱡᱮ ᱟᱵᱚᱨᱮᱱ ᱡᱟᱦᱟᱸᱭ ᱵᱤᱫᱷᱟᱭᱚᱠ ᱠᱟᱱᱟᱭ, ᱥᱮ ᱟᱹᱞᱤᱧ ᱦᱚᱸᱞᱤᱧ ᱵᱟᱲᱟᱭ ᱠᱮᱫᱟ ᱵᱤᱫᱷᱟᱭᱚᱠ ᱚᱠᱚᱭ ᱠᱟᱱᱟ, ᱚᱱᱟ ᱦᱚᱸ ᱵᱟᱝ ᱠᱚ ᱵᱟᱲᱟᱭ ᱠᱟᱫᱮᱭᱟ᱾ ᱪᱮᱫᱟᱜ ᱥᱮ ᱚᱱᱟ ᱫᱚ ᱱᱚᱣᱟ ᱠᱷᱟᱹᱛᱤᱨ ᱛᱮ, ᱪᱮᱫᱟᱜ ᱡᱤᱛᱟᱹᱣ ᱠᱟᱛᱮ ᱩᱱᱤ ᱟᱨ ᱯᱷᱤᱨ ᱥᱮ ᱱᱚᱰᱮ ᱜᱮ ᱦᱮᱡ ᱜᱮ ᱵᱟᱭ ᱦᱮᱡ ᱠᱟᱱᱟ, ᱚᱱᱟᱛᱮ ᱵᱟᱠᱚ ᱩᱨᱩᱢ ᱫᱟᱲᱮᱭᱟᱭ ᱠᱟᱱᱟ ᱥᱮ ᱩᱱᱤᱭᱟᱜ ᱧᱩᱛᱩᱢ ᱦᱚᱸ ᱵᱟᱠᱚ ᱵᱟᱲᱟᱭᱟ᱾ ᱵᱟᱠᱚ ᱵᱟᱲᱟᱭᱟ᱾ ᱛᱚ ᱚᱱᱟ ᱠᱚ 5 ᱵᱚᱪᱷᱚᱨ ᱧᱮᱞ ᱠᱟᱛᱮ, ᱯᱚᱨᱤᱥᱛᱷᱤᱛᱤ ᱧᱮᱞ ᱠᱟᱛᱮ ᱱᱤᱛᱚᱜ ᱟᱯᱮ ᱠᱚᱣᱟᱜ ᱩᱭᱦᱟᱹᱨ ᱪᱮᱫ ᱞᱮᱠᱟ? ᱟᱞᱮ ᱠᱚᱣᱟᱜ ᱩᱭᱦᱟᱹᱨ ᱫᱚ, ᱟᱞᱮ ᱫᱚ ᱯᱟᱦᱞᱮ ᱦᱚᱸ ᱚᱱᱠᱟ ᱜᱮᱠᱚ ᱛᱟᱦᱮᱸ ᱠᱟᱱ, ᱮᱴᱟᱜ ᱯᱟᱨᱴᱤ ᱨᱮᱱ ᱡᱤᱛᱟᱹᱣ ᱠᱟᱛᱮ ᱵᱤᱫᱷᱟᱭᱚᱠ ᱠᱚ ᱵᱮᱱᱟᱣᱮᱱ, ᱟᱨ ᱱᱚᱜᱼᱚ ᱱᱚᱝᱠᱟ ᱵᱟᱠᱚ ᱦᱤᱡᱩᱜ ᱠᱟᱱ᱾ ᱱᱤᱛᱚᱜ ᱡᱟᱦᱟᱸᱴᱟᱜ ᱱᱚᱣᱟ ᱯᱟᱨᱴᱤ ᱨᱮ ᱥᱮᱞᱮᱫ ᱟᱠᱟᱱ, ᱩᱱᱤ ᱜᱮᱞᱮ ᱮᱢᱟᱭᱟ᱾ ᱡᱮᱭᱥᱮ ᱥᱤᱸᱫᱽᱨᱤ ᱵᱤᱫᱷᱟᱱ ᱥᱚᱵᱷᱟ ᱠᱷᱚᱱ ᱛᱤᱸᱜᱩ ᱟᱠᱟᱱ ᱵᱟᱵᱞᱩ ᱫᱟ, ᱛᱚ ᱩᱱᱤ ᱜᱮ ᱱᱤᱛᱚᱜ ᱫᱚ ᱢᱤᱫ ᱫᱷᱟᱣ ᱞᱮ ᱧᱮᱞ ᱞᱮᱜᱟᱭᱮᱭᱟ, ᱢᱚᱠᱟ ᱞᱮ ᱮᱢᱟᱭᱟ᱾ ᱡᱷᱟᱱᱰᱟ ᱪᱷᱟᱯ ᱨᱮ᱾ ᱟᱫᱚ ᱱᱩᱭ ᱵᱟᱹᱪᱟᱹᱧ ᱠᱚᱲᱟ ᱠᱟᱱᱟ ᱥᱩᱵᱳᱫᱷ ᱦᱟᱸᱥᱫᱟ᱾ ᱮᱠᱫᱚᱢ᱾ ᱛᱚ ᱱᱚᱜᱼᱚᱭ ᱟᱵᱚ 15,000 ᱠᱟᱛᱮ ᱴᱟᱠᱟᱭ ᱮᱢᱟ ᱠᱚ ᱠᱟᱱᱟ, ᱡᱟᱦᱟᱸᱭ ᱜᱮ ᱱᱚᱣᱟ ᱵᱚᱱ ᱧᱮᱞ ᱠᱮᱫ, ᱡᱟᱦᱟᱸ ᱫᱚ ᱱᱚᱣᱟ ᱰᱷᱮᱠᱡᱚᱲᱟ ᱟᱹᱛᱩ ᱨᱮᱱᱟᱜ ᱳᱯᱤᱱᱤᱭᱚᱱ ᱡᱟᱦᱟᱸ ᱵᱚᱱ ᱧᱮᱞ ᱠᱮᱫ, ᱚᱱᱟ ᱫᱚ ᱛᱤᱱ ᱛᱟᱨᱟ ᱨᱮ ᱪᱟᱞᱟᱜ ᱠᱟᱱᱟ, ᱡᱟᱦᱟᱸ ᱫᱚ ᱱᱚᱰᱮ ᱵᱚᱨᱛᱚᱢᱟᱱ ᱨᱮ ᱵᱤᱡᱮᱯᱤ ᱵᱤᱫᱷᱟᱭᱚᱠ ᱦᱮᱱᱟᱭ ᱠᱟᱫᱮᱭᱟ, ᱩᱱᱤ ᱫᱚ ᱡᱤᱛᱟᱹᱣ ᱠᱟᱛᱮ ᱱᱚᱰᱮ ᱢᱤᱫ ᱫᱷᱟᱣ ᱦᱚᱸ ᱵᱟᱭ ᱦᱮᱡ ᱟᱠᱟᱱᱟ᱾ ᱟᱨ ᱡᱟᱦᱟᱸ ᱛᱤᱱᱟᱹᱜ ᱢᱩᱞᱵᱷᱩᱛ ᱥᱚᱢᱚᱥᱥᱟ ᱦᱮᱱᱟᱜᱼᱟ, ᱚᱱᱟ ᱨᱮ, ᱚᱱᱟ ᱞᱟᱹᱜᱤᱫ ᱮᱢ ᱞᱟᱹᱜᱤᱫ ᱦᱚᱸ ᱵᱟᱭ ᱦᱮᱡ ᱟᱠᱟᱱᱟ᱾ ᱚᱱᱟᱛᱮ ᱱᱤᱛᱚᱜ ᱱᱩᱠᱩᱣᱟᱜ ᱫᱚ ᱨᱟᱭ ᱠᱟᱱ ᱛᱟᱠᱚᱣᱟ ᱡᱮ ᱜᱚᱴᱵᱚᱱᱫᱷᱚᱱ ᱨᱮᱠᱚ ᱮᱢᱚᱜ ᱠᱟᱱᱟ᱾ ᱰᱷᱮᱠᱡᱚᱲᱟ ᱟᱹᱛᱩ ᱨᱮ ᱱᱚᱰᱮ ᱜᱚᱜᱚ ᱛᱟᱠᱚ ᱦᱮᱱᱟᱜ ᱟᱠᱟᱫ ᱠᱚᱣᱟ, ᱩᱱᱠᱩᱣᱟᱜ ᱩᱯᱨᱩᱢ ᱵᱚᱱ ᱦᱟᱛᱟᱣᱟ ᱟᱨ ᱵᱚᱱ ᱠᱩᱞᱤ ᱠᱚᱣᱟ ᱡᱮ ᱡᱟᱦᱟᱸ ᱱᱤᱛᱚᱜ ᱵᱚᱨᱛᱚᱢᱟᱱ ᱨᱮ ᱡᱷᱟᱲᱠᱷᱚᱸᱰ ᱥᱚᱨᱠᱟᱨ ᱥᱮᱫ ᱠᱷᱚᱱ ᱡᱟᱦᱟᱸ ᱡᱳᱡᱚᱱᱟ ᱪᱟᱹᱞᱩᱜ ᱠᱟᱱᱟ, ᱚᱱᱟ ᱫᱷᱟᱨᱟᱛᱚᱞ ᱛᱮᱠᱚ ᱦᱮᱡ ᱟᱠᱟᱱᱟ ᱥᱮ ᱵᱟᱝ ᱦᱮᱡ ᱟᱠᱟᱱᱟ? ᱢᱟ ᱟᱵᱮᱱᱟᱜ ᱩᱯᱨᱩᱢ ᱞᱟᱹᱭ ᱵᱮᱱ, ᱧᱩᱛᱩᱢ? ᱤᱧᱟᱹᱜ ᱧᱩᱛᱩᱢ ᱫᱚ ᱡᱩᱞᱚᱥᱤ ᱫᱮᱵᱤ᱾ ᱟᱨ ᱱᱤᱛᱚᱜ ᱡᱟᱦᱟᱸ ᱢᱟᱭᱟ ᱥᱚᱢᱢᱟᱱ ᱭᱳᱡᱚᱱᱟ ᱧᱟᱢᱚᱜ ᱠᱟᱱᱟ, ᱚᱱᱟ ᱵᱮᱱ ᱧᱟᱢᱮᱫ ᱠᱟᱱᱟ ᱥᱮ ᱵᱟᱝ? ᱤᱧ ᱵᱟᱹᱧ ᱧᱟᱢ ᱟᱠᱟᱫᱟ᱾ ᱵᱟᱝ, ᱵᱟᱢ ᱯᱮᱨᱮᱡ ᱠᱟᱫᱟ ᱯᱷᱚᱨᱚᱢ? ᱯᱮᱨᱮᱡ ᱜᱮ, ᱯᱮᱨᱮᱡ ᱠᱟᱛᱮ ᱵᱟᱝ ᱦᱤᱡᱩᱜ ᱠᱟᱱ ᱛᱤᱧ᱾ ᱚ, ᱡᱟᱦᱟᱱᱟᱜ ᱮᱠᱟᱣᱩᱱᱴ ᱠᱚ ᱤᱭᱟᱹ ᱦᱮᱱᱟᱜ, ᱜᱚᱞᱚᱛ ᱜᱮᱭᱟ ᱥᱮ ᱪᱮᱫ? ᱜᱚᱞᱚᱛ ᱫᱚ ᱵᱟᱝ, ᱡᱚᱛᱚ ᱜᱮ ᱥᱟᱹᱦᱤ ᱥᱟᱹᱦᱤ ᱜᱤᱧ ᱯᱮᱨᱮᱡ ᱟᱠᱟᱫ, ᱟᱫᱚ ᱵᱟᱱᱟ ᱯᱮ ᱫᱚᱢᱤᱧ ᱡᱟᱸᱪ ᱠᱮᱫᱟ, ᱵᱟᱝ ᱦᱮᱡ ᱠᱟᱱ ᱛᱤᱧᱟ᱾ ᱯᱚᱭᱥᱟ ᱜᱮ ᱵᱟᱝ ᱵᱚᱞᱚ ᱟᱠᱟᱱᱟ, ᱚᱸᱰᱮ ᱵᱮᱝᱠ ᱨᱮᱠᱚ ᱢᱮᱱᱫᱟ ᱟᱢᱟᱜ ᱵᱟᱝ ᱵᱚᱞᱚ ᱟᱠᱟᱱ ᱛᱟᱢᱟ᱾ ᱟᱪᱪᱷᱟ, ᱩᱱᱠᱤᱱ, ᱟᱵᱮᱱ ᱧᱟᱢ ᱠᱮᱫᱟ ᱵᱮᱱ ᱥᱮ ᱵᱟᱝ? ᱦᱮᱸ, ᱧᱟᱢ ᱟᱠᱟᱫ ᱞᱤᱧ᱾ ᱟᱵᱮᱱᱟᱜ ᱧᱩᱛᱩᱢ ᱫᱚ? ᱦᱮᱸ, ᱟᱹᱞᱤᱧᱟᱜ ᱧᱩᱛᱩᱢ ᱫᱚ ᱞᱚᱜᱚᱱ ᱦᱟᱸᱥᱫᱟ᱾ ᱦᱮᱸ᱾ ᱟᱹᱛᱩ? ᱰᱷᱮᱠᱡᱚᱲᱟ ᱟᱹᱛᱩ ᱨᱮ ᱛᱟᱦᱮᱱ ᱠᱟᱱᱟᱞᱤᱧ᱾ ᱦᱮᱸ᱾ ᱟᱨ ᱡᱮᱭᱥᱮ ᱠᱤ ᱭᱳᱡᱚᱱᱟ, ᱚᱱᱟ ᱢᱟᱭᱟ ᱭᱳᱡᱚᱱᱟ ᱣᱟᱞᱟ ᱢᱮᱱᱛᱮ ᱵᱮᱱ ᱡᱮᱭᱥᱮ ᱠᱤ ᱧᱟᱢ ᱫᱟᱠᱚ ᱥᱮ ᱵᱟᱝ? ᱛᱚ ᱧᱟᱢ, ᱥᱩᱨᱩ ᱠᱷᱚᱡ ᱜᱮ ᱯᱮᱨᱮᱡ ᱠᱟᱹᱫᱟᱹᱧ, ᱛᱚ ᱥᱩᱨᱩ ᱠᱷᱚᱡ ᱜᱮ ᱧᱟᱢ ᱟᱹᱜᱩᱭᱮᱫ ᱜᱮᱭᱟᱞᱤᱧ᱾ ᱦᱮᱸ᱾ ᱟᱨ ᱱᱤᱛ ᱦᱚᱸᱞᱮ ᱨᱟᱠᱟᱵᱮᱫ ᱜᱮᱭᱟᱞᱤᱧ, ᱦᱤᱡᱩᱜ ᱠᱟᱱ ᱜᱮᱭᱟ ᱢᱟᱹᱦᱱᱟᱹ ᱢᱟᱹᱦᱱᱟᱹ ᱧᱟᱢᱮᱫ ᱜᱮᱭᱟᱞᱮ᱾ ᱛᱚ ᱟᱨ ᱵᱤᱡᱮᱯᱤ ᱥᱮᱫ ᱠᱷᱚᱱ ᱠᱚ ᱢᱮᱱᱫᱟ, ᱡᱩᱫᱤ ᱟᱞᱮ ᱞᱮ ᱡᱤᱛᱟᱹᱜᱼᱟ ᱥᱮ ᱛᱚ 2100 ᱴᱟᱠᱟ ᱞᱮ ᱧᱟᱢᱟ, ᱛᱚ ᱚᱱᱟ ᱠᱚ ᱯᱷᱚᱨᱚᱢ ᱯᱮ ᱯᱮᱨᱮᱡ ᱠᱟᱫᱟ ᱥᱮ ᱵᱟᱝ? ᱵᱟᱝ, ᱵᱟᱞᱮ ᱯᱮᱨᱮᱡ ᱠᱟᱫᱟ, ᱚᱱᱟ ᱠᱚᱫᱚ ᱟᱹᱣᱨᱤ ᱞᱮ ᱵᱟᱲᱟᱭᱟ᱾ ᱟᱪᱪᱷᱟ᱾ ᱵᱟᱞᱮ ᱟᱸᱡᱚᱢ ᱠᱟᱫᱟ, ᱚᱱᱟ ᱫᱚ ᱟᱹᱣᱨᱤ ᱞᱮ ᱯᱮᱨᱮᱡᱟ᱾ ᱟᱪᱪᱷᱟ, ᱟᱪᱪᱷᱟ᱾ ᱟᱫᱚ ᱚᱱᱟ ᱠᱚ ᱟᱸᱡᱚᱢ ᱞᱮᱠᱷᱟᱡ ᱫᱚ ᱚᱱᱟ ᱦᱚᱸᱞᱮ ᱯᱮᱨᱮᱡ ᱠᱟᱫᱟ᱾ ᱟᱨ ᱱᱚᱛᱮ ᱵᱟᱨᱭᱟ ᱦᱮᱱᱟᱜ ᱠᱟᱱᱟ, ᱟᱵᱮᱱᱟᱜ ᱩᱯᱨᱩᱢ ᱞᱟᱹᱭ ᱵᱮᱱ᱾ ᱤᱧᱟᱹᱜ ᱧᱩᱛᱩᱢ ᱫᱚ ᱚᱧᱡᱚᱞᱤ ᱢᱟᱨᱟᱱᱰᱤ, ᱟᱹᱛᱩ ᱰᱷᱮᱠᱡᱚᱲᱟ᱾ ᱛᱚ ᱚᱱᱟ ᱢᱟᱭᱟ ᱥᱚᱢᱢᱟᱱ ᱭᱳᱡᱚᱱᱟ ᱡᱟᱦᱟᱸ ᱧᱟᱢᱚᱜ ᱠᱟᱱᱟ, ᱚᱱᱟ ᱠᱚ ᱧᱟᱢ ᱫᱟᱯᱮ ᱥᱮ ᱵᱟᱝ? ᱧᱟᱢ ᱜᱮ᱾ ᱦᱮᱸ᱾ ᱧᱟᱢᱮᱫ ᱜᱮ᱾ ᱟᱨ ᱱᱚᱰᱮ ᱵᱚᱨᱛᱚᱢᱟᱱ ᱨᱮ ᱡᱟᱦᱟᱸᱭ ᱵᱤᱫᱷᱟᱭᱚᱠ ᱦᱮᱱᱟᱭᱟ, ᱩᱱᱤ ᱫᱚ ᱚᱠᱚᱭ ᱠᱟᱱᱟᱭ? ᱩᱱᱟᱹᱜ ᱫᱚ ᱵᱟᱹᱞᱤᱧ ᱵᱟᱰᱟᱭᱟ᱾ ᱢᱟᱱᱮ ᱦᱮᱡ ᱜᱮ ᱵᱟᱭ ᱦᱤᱡᱩᱜ ᱛᱟᱦᱮᱱᱟ? ᱵᱟᱝ, ᱵᱟᱭ ᱦᱤᱡᱩᱜ ᱛᱟᱦᱮᱱᱟ, ᱵᱟᱞᱮ ᱧᱮᱞ ᱠᱟᱫᱮᱭᱟ ᱟᱞᱮ᱾ ᱦᱮᱸ᱾ ᱚᱠᱟ ᱨᱮᱱ ᱠᱟᱱᱟ, ᱚᱱᱟ ᱦᱚᱸ ᱵᱟᱲᱟᱭ ᱯᱮ ᱥᱮ ᱵᱟᱝ? ᱵᱟᱞᱮ ᱵᱟᱰᱟᱭᱟ᱾ ᱯᱟᱦᱞᱮ ᱛᱟᱦᱮᱸ ᱠᱟᱱᱟ, ᱩᱱ ᱫᱚᱞᱮ ᱵᱟᱰᱟᱭᱮᱫ ᱠᱟᱱ ᱛᱟᱦᱮᱱᱟ, ᱱᱤᱛᱚᱜ ᱫᱚ ᱵᱟᱞᱮ ᱵᱟᱰᱟᱭᱟ᱾ ᱢᱟᱱᱮ ᱵᱤᱫᱷᱟᱭᱚᱠ ᱱᱚᱛᱮ ᱦᱮᱡ ᱜᱮ ᱵᱟᱭ ᱦᱤᱡᱩᱜ ᱛᱟᱦᱮᱱᱟ? ᱵᱟᱭ ᱦᱤᱡᱩᱜᱼᱟ᱾ ᱠᱟᱛᱷᱟᱭ ᱧᱮᱞ ᱠᱚ ᱠᱮᱭᱟ, ᱵᱩᱡᱽ ᱠᱟᱜ ᱠᱮᱭᱟ᱾ ᱛᱚ ᱩᱱᱤ ᱫᱚ ᱛᱚᱵᱮ ᱵᱟᱭ ᱦᱤᱡᱩᱜ ᱠᱟᱱ ᱠᱷᱟᱡ ᱛᱚᱵᱮ ᱠᱩᱥᱤᱭᱟᱭ ᱠᱟᱱᱟ ᱯᱮ ᱥᱮ ᱵᱟᱝ? ᱟᱞᱮ ᱫᱚ ᱠᱷᱟᱹᱞᱤ ᱟᱞᱮ ᱫᱚ ᱦᱚᱲ ᱠᱟᱱᱟᱞᱮ, ᱦᱚᱲ ᱦᱚᱯᱚᱱ ᱜᱮ ᱵᱚᱞᱮ, ᱟᱞᱮ ᱫᱚ ᱦᱮᱢᱚᱱᱛ ᱥᱚᱨᱮᱱ ᱜᱮ ᱵᱚᱞᱮ, ᱩᱱᱤ ᱫᱚ, ᱟᱞᱮ ᱫᱚ ᱩᱱᱤ ᱜᱮᱞᱮ ᱮᱢᱟᱭᱟ᱾ ᱩᱱᱤ ᱜᱮ ᱥᱟᱛ ᱞᱮ ᱮᱢᱟᱭᱟ᱾ ᱩᱱᱠᱩ ᱤᱭᱟᱹ ᱮᱱᱟᱱ ᱠᱷᱚᱱ ᱮᱢ ᱟᱹᱜᱩ ᱠᱟᱫᱮᱭᱟᱞᱮ, ᱦᱮᱸ᱾ ᱮᱱᱟᱱ ᱠᱷᱚᱱ ᱞᱮ ᱮᱢ ᱟᱹᱜᱩ ᱠᱟᱫᱟ, ᱱᱤᱛ ᱦᱚᱸ ᱮᱢ ᱛᱮᱜᱮ ᱦᱮᱱᱟᱜ ᱞᱮᱭᱟ᱾ ᱩᱱᱤ ᱜᱮᱞᱮ ᱮᱢ ᱠᱟᱫᱮᱭᱟ᱾ ᱛᱚ ᱱᱚᱜᱼᱚᱭ ᱵᱚᱱ ᱧᱮᱞ ᱠᱮᱜᱼᱟ, ᱟᱨ ᱱᱚᱰᱮ ᱜᱚᱜᱚ ᱛᱟᱠᱚ ᱦᱮᱱᱟᱜ ᱟᱠᱟᱫ ᱠᱚᱣᱟ, ᱩᱱᱠᱩᱣᱟᱜ ᱳᱯᱤᱱᱤᱭᱚᱱ ᱵᱚᱱ ᱦᱟᱛᱟᱣ ᱠᱮᱜᱼᱟ᱾ ᱡᱟᱦᱟᱸ ᱫᱚ ᱱᱚᱰᱮᱱᱤᱡ ᱡᱟᱦᱟᱸᱭ ᱵᱤᱫᱷᱟᱭᱚᱠ ᱠᱟᱱᱟ, ᱱᱚᱛᱮ ᱦᱮᱡ ᱜᱮ ᱵᱟᱭ ᱦᱮᱡ ᱟᱠᱟᱱᱟ᱾ ᱟᱨ ᱵᱟᱭ ᱦᱮᱡ ᱠᱟᱱᱛᱮ ᱱᱩᱠᱩ ᱟᱠᱨᱳᱥ ᱦᱮᱱᱟᱜ ᱟᱠᱟᱫ ᱛᱟᱠᱚᱣᱟ, ᱡᱷᱩᱠᱟᱹᱲ ᱦᱮᱱᱟᱜ ᱟᱠᱟᱫ ᱛᱟᱠᱚᱣᱟ, ᱡᱟᱦᱟᱸ ᱫᱚ ᱢᱤᱫ ᱫᱷᱟᱣ ᱠᱚ ᱡᱤᱛᱟᱹᱜ ᱠᱟᱱᱟ ᱟᱨ ᱡᱤᱛᱟᱹᱣ ᱠᱟᱛᱮ ᱦᱮᱡ ᱜᱮ ᱵᱟᱠᱚ ᱦᱤᱡᱩᱜ ᱠᱟᱱᱟ᱾ ᱟᱨ ᱡᱟᱦᱟᱸᱭ ᱱᱚᱝᱠᱟ ᱱᱚᱝᱠᱟ ᱡᱟᱦᱟᱸ ᱛᱤᱱᱟᱹᱜ ᱥᱚᱨᱠᱟᱨ ᱥᱮᱫ ᱠᱷᱚᱱ ᱭᱳᱡᱚᱱᱟ ᱧᱟᱢᱚᱜ ᱠᱟᱱᱟ, ᱚᱱᱟ ᱦᱚᱸ ᱢᱤᱫ ᱵᱟᱨ ᱦᱚᱲᱟᱜ ᱵᱟᱝ ᱦᱩᱭᱩᱜ ᱠᱟᱱ ᱛᱟᱠᱚᱣᱟ᱾ ᱛᱚ ᱚᱱᱟ ᱨᱮᱱᱟᱜ ᱢᱩᱞᱵᱷᱩᱛ ᱥᱚᱢᱚᱥᱥᱟ ᱫᱚᱦᱚ ᱨᱮᱱᱟᱜ ᱦᱮᱱᱟᱜ ᱛᱟᱠᱚᱣᱟ, ᱯᱨᱚᱛᱤᱱᱤᱫᱷᱤ ᱜᱮ ᱵᱟᱠᱚ ᱦᱤᱡᱩᱜ ᱠᱟᱱ ᱠᱷᱟᱡ ᱩᱱᱠᱩ ᱚᱠᱟ ᱴᱷᱮᱡ ᱠᱚ ᱫᱚᱦᱚᱭᱟ? ᱛᱚ ᱱᱚᱜᱼᱚ ᱱᱚᱣᱟ ᱠᱚ ᱦᱮᱱᱟᱜᱼᱟ ᱥᱚᱢᱚᱥᱥᱟ᱾ ᱛᱚᱵᱮ ᱵᱷᱳᱴ ᱫᱚ ᱛᱚᱵᱮ ᱚᱠᱚᱭ ᱯᱮ ᱮᱢᱟᱭᱟ? ᱵᱷᱳᱴ ᱫᱚ ᱩᱱᱤ ᱜᱮᱞᱮ ᱮᱢᱟᱭᱟ, ᱮᱱᱟᱱ ᱠᱷᱚᱡ ᱜᱮᱞᱮ ᱮᱢ ᱠᱟᱫᱮᱭᱟ, ᱦᱮᱢᱚᱱᱛ ᱥᱚᱨᱮᱱ ᱜᱮᱞᱮ ᱮᱢᱟᱭᱟ᱾ ᱪᱮᱫ ᱪᱷᱟᱯ ᱨᱮᱯᱮ ᱮᱢᱟᱭ ᱠᱟᱱᱟ? ᱟᱨ ᱩᱱᱤ ᱜᱮᱞᱮ ᱮᱢᱟᱭᱟ, ᱮᱱᱟᱱ ᱠᱷᱚᱡ ᱜᱮᱞᱮ ᱮᱢ ᱠᱟᱫᱮᱭᱟ, ᱱᱤᱛ ᱦᱚᱸᱞᱮ ᱮᱢᱟᱭ ᱜᱮᱭᱟ ᱩᱱᱤ ᱜᱮ᱾ ᱟᱨ ᱦᱮᱢᱚᱱᱛ ᱥᱚᱨᱮᱱ ᱫᱚ ᱪᱮᱫ ᱪᱷᱟᱯ ᱨᱮ ᱦᱮᱱᱟᱭᱟ? ᱱᱤᱛ ᱫᱚ ᱵᱟᱞᱮ ᱵᱟᱰᱟᱭᱟ᱾ ᱱᱤᱛ ᱫᱚ ᱵᱟᱞᱮ ᱵᱟᱰᱟᱭᱟ, ᱱᱤᱛ ᱫᱚ ᱤᱯᱤᱞ ᱪᱷᱟᱯ ᱨᱮ, ᱱᱤᱛ ᱤᱯᱤᱞ ᱪᱷᱟᱯ ᱨᱮ᱾ ᱦᱮᱸ᱾ ᱞᱟᱦᱟ ᱫᱚ ᱟᱜᱼᱥᱟᱨ ᱨᱮ ᱛᱟᱦᱮᱱ ᱠᱟᱱ ᱛᱟᱦᱮᱸᱫ, ᱦᱮᱸ᱾ ᱱᱤᱛᱚᱜ ᱫᱚ ᱤᱯᱤᱞ ᱪᱷᱟᱯ ᱨᱮ᱾ ᱦᱮᱸ᱾